ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱱᱤᱭᱩ ᱵᱞᱚᱜ ᱨᱮ᱾ ᱟᱨ ᱛᱮᱦᱮᱧ ᱫᱚ 11ᱴᱟ ᱥᱮᱫ ᱵᱞᱚᱜ ᱤᱧ ᱥᱴᱟᱨᱴ ᱠᱟᱫᱟ, ᱪᱮᱫᱟᱜ ᱥᱮ ᱛᱮᱦᱮᱧ ᱫᱚ ᱪᱟᱨᱡᱽ ᱵᱟᱝ ᱛᱟᱦᱮᱸ ᱠᱟᱱᱟ᱾ ᱟᱨ ᱮᱱᱟᱱ ᱠᱷᱚᱱ ᱵᱷᱤᱰᱤᱭᱳ ᱢᱟ ᱟᱯᱞᱳᱰ ᱨᱤᱧ ᱫᱚᱦᱚ ᱠᱟᱜ ᱛᱟᱦᱮᱸᱫ, ᱛᱚ ᱮᱠᱷᱚᱱ ᱟᱹᱣᱨᱤ ᱟᱯᱞᱳᱰ ᱯᱩᱨᱟᱹᱜᱼᱟ, ᱱᱤᱛᱚᱜ ᱦᱚᱸ ᱟᱯᱞᱳᱰᱮᱫ ᱜᱮᱭᱟᱹᱧ ᱱᱚᱸᱰᱮ᱾ ᱛᱚ ᱚᱸᱰᱮ ᱴᱟᱣᱟᱨᱮ ᱧᱟᱢ ᱛᱮ ᱱᱚᱸᱰᱮᱧ ᱫᱩᱲᱩᱵ ᱠᱟᱱᱟ᱾ ᱛᱚ ᱥᱮᱛᱟᱜ ᱵᱮᱲᱟ ᱚᱱᱠᱟ ᱴᱟᱣᱟᱨ ᱵᱟᱭ ᱧᱟᱢᱮᱫ ᱛᱟᱦᱮᱸᱫ, ᱛᱚ ᱱᱤᱛᱚᱜ ᱮ ᱧᱟᱢ ᱮᱫᱟ, ᱛᱚ ᱚᱱᱟ ᱠᱷᱟᱹᱛᱤᱨ ᱱᱤᱛᱚᱜ ᱟᱨᱚᱧ ᱟᱯᱞᱳᱰ ᱮᱫᱟ᱾ ᱛᱚ ᱱᱤᱭᱟᱹ ᱠᱤᱪᱷᱩ ᱫᱤᱱ ᱱᱚᱜᱼᱚᱭ ᱨᱤᱪᱟᱨᱡᱽ ᱵᱟᱹᱲᱛᱤ ᱠᱟᱛᱮ ᱮᱢᱚᱱ ᱟᱯᱞᱳᱰ ᱥᱚᱢᱚᱭ ᱞᱟᱜᱟᱜ ᱠᱟᱱᱟ, ᱴᱟᱣᱟᱨ ᱮᱢᱚᱱ ᱯᱨᱚᱵᱞᱮᱢ ᱮᱫᱟ, ᱟᱹᱰᱤ ᱡᱳᱨ ᱱᱮᱴᱣᱟᱨᱠ ᱯᱨᱚᱵᱞᱮᱢ ᱱᱚᱛᱮ, ᱮᱠᱫᱚᱢ ᱪᱮᱫ ᱦᱚᱸ ᱵᱟᱢ ᱧᱮᱞ ᱫᱟᱲᱮᱭᱟᱜᱼᱟ, ᱟᱹᱰᱤ ᱥᱞᱳ, ᱟᱹᱰᱤ ᱥᱞᱳ ᱱᱮᱴ ᱪᱟᱞᱟᱜ ᱠᱟᱱᱟ᱾ ᱛᱚ ᱨᱤᱪᱟᱨᱡᱽ ᱵᱟᱹᱲᱛᱤ ᱟᱠᱟᱱ ᱠᱷᱟᱹᱛᱤᱨ ᱜᱮ ᱵᱟᱝ ᱫᱚ ᱱᱚᱣᱟ ᱱᱮᱴ ᱦᱚᱸᱠᱚ ᱥᱞᱳ ᱠᱮᱫᱟ᱾ ᱛᱚ ᱨᱤᱪᱟᱨᱡᱽ ᱫᱚ ᱱᱚᱛᱮ ᱵᱮᱥᱤ ᱠᱚ ᱦᱟᱛᱟᱣ ᱮᱫᱟ, ᱱᱚᱛᱮ ᱤᱭᱟᱹ ᱫᱚ ᱱᱮᱴ ᱠᱚᱫᱚ ᱮᱠᱫᱚᱢ ᱥᱞᱳ, ᱮᱠᱫᱚᱢ ᱥᱞᱳ, ᱟᱹᱰᱤ ᱥᱞᱳ᱾ 2G ᱞᱮᱠᱟ ᱦᱤᱡᱩᱜ ᱠᱟᱱᱟ, 4G ᱨᱮᱱᱟᱜ ᱠᱳᱱᱳ ᱠᱟᱹᱢᱤ ᱵᱟᱭ ᱠᱟᱹᱢᱤᱭᱮᱫᱟ᱾ ᱛᱚ ᱡᱤᱭᱳ ᱪᱷᱟᱲᱟ ᱟᱞᱮ ᱥᱮᱫ ᱫᱚ ᱴᱟᱣᱟᱨ ᱵᱟᱭ ᱧᱟᱢᱟ᱾ ᱮᱴᱟᱜ ᱴᱟᱣᱟᱨᱮ ᱧᱟᱢ ᱨᱮᱦᱚᱸ ᱮᱭᱟᱨᱴᱮᱞ ᱠᱟᱹᱴᱤᱡ ᱠᱟᱹᱴᱤᱡ ᱧᱟᱢᱟ, ᱚᱱᱟ ᱫᱚ ᱚᱲᱟᱜ ᱨᱮᱫᱚ ᱵᱟᱭ ᱧᱟᱢᱟ, ᱚᱱᱟ ᱠᱷᱟᱹᱛᱤᱨ ᱡᱤᱭᱳ ᱜᱮ ᱵᱮᱵᱚᱦᱟᱨ ᱦᱩᱭᱩᱜᱼᱟ᱾ ᱟᱨ ᱮᱭᱟᱨᱴᱮᱞ ᱫᱚ ᱧᱟᱢᱟ, ᱚᱱᱟ ᱯᱷᱟᱸᱠ ᱠᱚᱨᱮ ᱧᱟᱢᱟ, ᱳᱭ ᱡᱟᱦᱟᱸ ᱥᱮᱫ ᱮᱢ ᱪᱟᱞᱟᱣ ᱞᱮᱱᱠᱷᱟᱱ ᱱᱚᱛᱮ ᱠᱩᱞᱦᱤ ᱠᱚᱨᱮ, ᱤᱭᱟᱹ ᱠᱚᱨᱮ, ᱛᱚ ᱚᱲᱟᱜ ᱵᱷᱤᱛᱤᱨ ᱨᱮᱫᱚ ᱵᱟᱭ ᱧᱟᱢ ᱜᱮᱭᱟ᱾ ᱛᱚ ᱚᱱᱟ ᱠᱷᱟᱹᱛᱤᱨ ᱤᱧ ᱫᱚ ᱡᱤᱭᱳ ᱜᱤᱧ ᱵᱮᱵᱚᱦᱟᱨ ᱜᱮᱭᱟ᱾ ᱟᱨ ᱢᱩᱪᱟᱹᱫ ᱫᱷᱟᱹᱵᱤᱡ ᱵᱞᱚᱜ ᱧᱮᱞ ᱛᱟᱵᱚᱱ ᱯᱮ, ᱟᱨ ᱡᱟᱦᱟᱸᱭ ᱪᱮᱱᱮᱞ ᱨᱮ ᱱᱟᱣᱟ ᱯᱮ ᱦᱮᱡ ᱠᱟᱱᱟ ᱩᱱᱠᱩ ᱫᱚ ᱥᱟᱵᱥᱠᱨᱟᱭᱤᱵ ᱛᱟᱵᱚᱱ ᱯᱮ, ᱟᱨ ᱵᱷᱤᱰᱤᱭᱳ ᱡᱩᱫᱤ ᱵᱷᱟᱞᱮ ᱯᱮ ᱵᱩᱡᱽ ᱠᱷᱟᱱ ᱞᱟᱭᱤᱠ ᱛᱟᱵᱚᱱ ᱯᱮ᱾ ᱟᱨ ᱛᱮᱦᱮᱧ ᱫᱚ ᱱᱩᱭ ᱫᱚ ᱥᱮᱛᱟᱜ ᱨᱮ ᱛᱩᱯᱩ ᱠᱟᱱᱟᱭ, ᱦᱚᱞᱟ ᱵᱟᱭ ᱛᱩᱯᱩ ᱠᱟᱱᱟ, ᱛᱚ ᱚᱱᱟ ᱠᱷᱟᱹᱛᱤᱨ ᱥᱮᱛᱟᱜ ᱨᱮ ᱛᱩᱯᱩ ᱠᱟᱱᱟᱧ᱾ ᱛᱚ ᱵᱷᱤᱰᱤᱭᱳ ᱟᱯᱞᱳᱰ ᱦᱩᱭ ᱠᱟᱱ ᱛᱤᱧᱟᱹ ᱠᱚᱢᱯᱞᱤᱴ, ᱟᱨ ᱟᱹᱰᱤ ᱜᱷᱟᱹᱲᱤᱡ ᱟᱯᱞᱳᱰ ᱛᱮ ᱞᱟᱜᱟᱣ ᱮᱱᱟ, ᱪᱮᱫᱟᱜ ᱥᱮ ᱴᱟᱣᱟᱨ ᱠᱷᱩᱵ ᱜᱮ ᱯᱨᱚᱵᱞᱮᱢ, ᱟᱹᱰᱤ ᱡᱳᱨ ᱥᱮ ᱠᱷᱟᱱ ᱟᱹᱰᱤ ᱡᱳᱨ ᱜᱮ ᱯᱨᱚᱵᱞᱮᱢ ᱮᱫᱟ᱾ ᱟᱨ ᱯᱨᱚᱵᱞᱮᱢ ᱠᱷᱟᱹᱛᱤᱨ 90% ᱦᱮᱡ ᱞᱮᱱᱟ, ᱟᱨᱚ ᱪᱤᱠᱟᱹ ᱠᱟᱛᱮᱧ ᱪᱟ ᱟᱨᱚ 50% ᱨᱮ ᱨᱩᱣᱟᱹᱲ ᱦᱮᱡ ᱟᱠᱟᱱ ᱛᱤᱧᱟᱹ᱾ ᱤᱧ ᱫᱚ ᱵᱟᱹᱧ ᱵᱩᱡᱽ ᱫᱟᱲᱮᱭᱟᱫᱟ ᱪᱮᱫ ᱠᱷᱟᱹᱛᱤᱨ ᱚᱱᱠᱟᱭᱮᱱᱟ᱾ ᱛᱚ ᱚᱱᱟ ᱠᱷᱟᱹᱛᱤᱨ ᱟᱹᱰᱤ ᱜᱷᱟᱹᱲᱤᱡ ᱟᱯᱞᱳᱰ ᱨᱮ ᱞᱟᱜᱟᱣ ᱠᱤᱫᱤᱧᱟ, ᱟᱨ ᱫᱟᱠᱟ ᱦᱚᱸ ᱨᱮᱸᱜᱮᱡ ᱠᱤᱫᱤᱧᱟ ᱱᱤᱛᱚᱜ ᱫᱚ᱾ ᱛᱚ ᱱᱚᱛᱮ ᱨᱮᱜᱮ ᱮᱱᱟᱱ ᱠᱷᱚᱱᱤᱧ ᱫᱩᱲᱩᱵ ᱟᱠᱟᱱᱟ, ᱟᱨ ᱱᱤᱛᱚᱜ ᱵᱟᱡᱟᱣ ᱮᱱᱟ ᱰᱷᱮᱨ ᱜᱮ, 12ᱴᱟ ᱜᱮ ᱵᱟᱡᱟᱣ ᱦᱮᱡ ᱮᱱᱟ᱾ ᱛᱚ ᱱᱤᱛᱚᱜ ᱫᱚ ᱛᱩᱯᱩᱱᱟᱹᱧ, ᱛᱟᱨᱯᱚᱨ ᱫᱟᱠᱟᱧ ᱡᱚᱢᱟ, ᱛᱟᱨᱯᱚᱨ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱛᱚ ᱵᱞᱚᱜ ᱞᱟᱦᱟ ᱥᱮᱫ ᱧᱮᱞ ᱛᱟᱵᱚᱱ ᱯᱮ᱾ ᱟᱨ ᱛᱩᱯᱩᱱᱤᱧ ᱪᱟᱞᱟᱜᱼᱟ ᱢᱮᱱᱛᱮ, ᱛᱚ ᱛᱩᱯᱩᱱ ᱪᱟᱞᱟᱜ ᱤᱧ ᱥᱟᱹᱛ ᱞᱮᱱ ᱜᱮᱭᱟ, ᱟᱨ ᱛᱟᱨᱯᱚᱨᱮ ᱜᱮ ᱥᱟᱹᱛ ᱠᱟᱹᱱᱟᱹᱧ᱾ ᱟᱨ ᱛᱟᱨᱯᱚᱨᱮ ᱤᱧ ᱛᱮᱧᱟᱝ ᱮ ᱯᱷᱳᱱ ᱠᱮᱫᱟ ᱡᱮ, "ᱢᱳᱲ ᱦᱤᱡᱩᱜ ᱢᱮ, ᱱᱚᱸᱰᱮᱧ ᱦᱮᱡ ᱟᱠᱟᱱᱟ, ᱵᱟᱥ ᱛᱮ ᱟᱬᱜᱚ ᱟᱠᱟᱱᱟ᱾" ᱛᱚ ᱚᱱᱟ ᱠᱷᱟᱹᱛᱤᱨ ᱤᱧ ᱢᱳᱲ ᱤᱧ ᱦᱤᱡᱩᱜ ᱠᱟᱱᱟ᱾ ᱛᱚ ᱠᱤᱪᱷᱩ ᱜᱟᱱ ᱫᱚᱨᱠᱟᱨ ᱢᱮᱱᱟᱜᱼᱟ, ᱚᱱᱟ ᱠᱷᱟᱹᱛᱤᱨ ᱜᱮ ᱦᱮᱡ ᱟᱠᱟᱱᱟ᱾ ᱚᱲᱟᱜ ᱥᱮᱫ ᱫᱚ ᱵᱟᱭ ᱦᱤᱡᱩᱜᱼᱟ, ᱛᱚ ᱚᱸᱰᱮ ᱠᱷᱚᱱ ᱜᱮ ᱜᱚᱞᱯᱚ ᱠᱟᱛᱮ ᱨᱩᱣᱟᱹᱲᱟ ᱩᱱᱤ ᱫᱚ ᱚᱲᱟᱜ᱾ ᱛᱚ ᱚᱱᱟ ᱠᱷᱟᱹᱛᱤᱨ ᱥᱟᱭᱠᱮᱞ ᱛᱮ ᱱᱤᱛᱚᱜ ᱤᱧ ᱪᱟᱞᱟᱜ ᱠᱟᱱᱟ᱾ I'll be your anything if you'll be the one to take me home. 'Cause right now everything makes me wanna leave this place our own. ᱛᱮᱦᱮᱧ ᱫᱚ ᱨᱟᱥᱛᱟ ᱠᱚᱨᱮ ᱦᱚᱸ ᱦᱚᱲ ᱩᱱᱟᱹᱜ ᱵᱟᱠᱚ ᱧᱮᱞᱚᱜ ᱠᱟᱱᱟ, ᱯᱩᱨᱟᱹ ᱨᱟᱥᱛᱟ ᱯᱷᱟᱸᱠᱟ ᱜᱮ ᱧᱮᱞᱚᱜ ᱠᱟᱱᱟ, ᱧᱮᱞ ᱧᱟᱢᱮᱫ ᱜᱮᱭᱟ ᱯᱮ ᱛᱚ᱾ ᱱᱚᱰᱮ ᱢᱤᱫᱴᱤᱡ ᱱᱚᱜᱼᱚᱭ ᱥᱟᱫᱚᱢ ᱢᱮᱱᱟᱭ ᱛᱟᱠᱚᱣᱟ ᱩᱱᱠᱩ ᱨᱮᱱ, ᱛᱚ ᱧᱮᱞᱮ ᱠᱟᱱᱟ ᱠᱚ ᱚᱸᱰᱮ ᱟᱹᱛᱤᱧ ᱠᱟᱱᱟᱭ, ᱚᱸᱰᱮ ᱠᱚ ᱪᱟᱹᱲᱭᱟᱹᱣ ᱠᱟᱫᱮᱭᱟ ᱛᱚ ᱵᱟᱵᱮᱨ ᱛᱮ ᱚᱸᱰᱮ᱾ ᱚᱱᱟᱴᱟᱜ ᱚᱲᱟᱜ ᱨᱮᱱ ᱥᱟᱫᱚᱢ ᱠᱟᱱᱟ, ᱚᱸᱰᱮ ᱠᱚ ᱛᱚᱞ ᱠᱟᱫᱮᱭᱟ ᱩᱱᱤ ᱱᱚᱰᱮ᱾ ᱛᱚ ᱢᱳᱲ ᱠᱷᱚᱱ ᱱᱤᱛᱚᱜ ᱨᱩᱣᱟᱹᱲ ᱠᱟᱱᱟ ᱟᱨ ᱜᱚᱞᱯᱷᱚ ᱵᱟᱲᱟ ᱠᱚ ᱦᱩᱭᱱᱟ᱾ ᱜᱚᱞᱯᱷᱚ ᱵᱟᱲᱟ ᱠᱟᱛᱮ ᱨᱩᱣᱟᱹᱲ ᱠᱟᱱᱟᱞᱮ, ᱩᱱᱤ ᱦᱚᱸ ᱵᱟᱥ ᱮ ᱧᱟᱢ ᱠᱮᱫᱟ ᱟᱨ ᱮ ᱨᱩᱣᱟᱹᱲ ᱮᱱᱟ᱾ ᱛᱚ ᱛᱤᱦᱤᱧ ᱫᱚ ᱠᱟᱹᱴᱤᱡ ᱨᱟᱵᱟᱝ ᱵᱩᱡᱷᱟᱹᱣ ᱧᱚᱜᱚᱜ ᱠᱟᱱᱟ ᱟᱨ ᱛᱤᱦᱤᱧ ᱫᱚ ᱦᱟᱞᱠᱟ ᱦᱟᱞᱠᱟ ᱨᱤᱢᱤᱞ ᱠᱟᱫᱟᱭ, ᱛᱚ ᱚᱱᱟ ᱠᱷᱟᱹᱛᱤᱨ ᱛᱟᱲᱟᱛᱟᱲᱤ ᱚᱲᱟᱜ ᱤᱧ ᱨᱩᱣᱟᱹᱲ ᱠᱟᱱᱟ, ᱪᱮᱫᱟᱜ ᱥᱮ ᱟᱨᱤᱧ ᱛᱩᱯᱩᱱᱟ, ᱥᱮᱱ ᱠᱟᱛᱮ ᱛᱩᱯᱩᱱ ᱦᱩᱭᱩᱜ ᱛᱤᱧᱟᱹ᱾ ᱦᱚᱞᱟ ᱦᱚᱸ ᱠᱟᱹᱴᱤᱡ ᱰᱮᱨᱤ ᱧᱚᱜ ᱠᱟᱛᱮ ᱛᱩᱯᱩ ᱠᱟᱱᱟ, ᱛᱚ ᱰᱮᱨᱤ ᱧᱚᱜ ᱠᱟᱛᱮ ᱛᱩᱯᱩ ᱠᱷᱟᱹᱛᱤᱨ ᱢᱟᱸᱡᱟᱱ ᱵᱮᱲᱟ ᱫᱚᱢᱮ ᱨᱟᱵᱟᱝ ᱤᱧ ᱠᱟᱱ ᱛᱟᱦᱮᱸᱫ᱾ ᱟᱨ ᱛᱤᱦᱤᱧ ᱱᱟᱦᱟᱜ ᱛᱟᱲᱟᱛᱟᱲᱤ ᱨᱩᱣᱟᱹᱲ ᱮᱱᱟᱹᱧ, ᱪᱮᱫᱟᱜ ᱥᱮᱱ ᱠᱟᱛᱮᱧ ᱛᱩᱯᱩᱱᱟ᱾ ᱡᱚᱜᱚᱱᱱᱟᱛᱷ, ᱛᱤᱦᱤᱧ ᱫᱚ ᱦᱩᱲᱩ ᱤᱨ ᱵᱟᱢ ᱥᱮᱱ ᱠᱟᱱᱟ? ᱵᱟ᱾ ᱳᱭ, ᱵᱟᱠᱚ ᱤᱫᱤ ᱠᱟᱜ ᱢᱮ ᱦᱩᱲᱩ ᱤᱨ? ᱪᱟᱵᱟ ᱠᱮᱫᱟ ᱯᱮ ᱦᱩᱲᱩ ᱤᱨ? ᱴᱷᱮᱞᱟ ᱤᱫᱤᱧ ᱢᱮ᱾ ᱵᱟ᱾ ᱴᱷᱮᱞᱟ ᱫᱟᱲᱮᱭᱟᱜ ᱟᱢ ᱥᱟᱭᱠᱮᱞ? ᱵᱟ᱾ ᱟᱪᱪᱷᱟ, ᱟᱪᱪᱷᱟ, ᱴᱷᱮᱞᱟᱢ ᱥᱮ ᱚᱸᱰᱮ ᱥᱟᱵ ᱢᱮ, ᱚᱱᱟᱴᱟᱜ ᱞᱮᱸᱜᱟ ᱛᱤ ᱛᱮ ᱥᱟᱵ ᱢᱮ ᱚᱸᱰᱮ, ᱦᱮᱸ᱾ ᱦᱮᱸ, ᱱᱚᱣᱟᱴᱟᱜ ᱱᱚᱸᱰᱮ ᱥᱟᱵ ᱢᱮ᱾ ᱱᱚᱸᱰᱮ ᱥᱟᱵ ᱢᱮ, ᱥᱤᱴ ᱨᱮ ᱥᱟᱵ ᱢᱮ, ᱦᱮᱸ᱾ ᱴᱷᱮᱞᱟᱣ ᱢᱮ ᱢᱟ᱾ ᱢᱟ ᱴᱷᱮᱞᱟᱣ ᱢᱮ᱾ ᱢᱟ ᱴᱷᱮᱞᱟᱣ ᱢᱮ᱾ ᱢᱟ ᱭᱟ ᱴᱷᱮᱞᱟᱣ ᱢᱮ᱾ ᱴᱷᱮᱞᱟᱣ ᱢᱮᱭᱟ, ᱴᱷᱮᱞᱟᱣ ᱫᱟᱲᱮᱭᱟᱜ ᱟᱢ ᱢᱟ᱾ ᱵᱟ᱾ ᱦᱤᱡᱩᱜ ᱢᱮ, ᱟᱢ ᱴᱷᱮᱞᱟᱣ ᱢᱮ᱾ ᱦᱤᱡᱩᱜ ᱢᱮ, ᱞᱟᱜᱟ ᱤᱫᱤ ᱢᱮ, ᱫᱮᱡ ᱠᱟᱛᱮᱫ᱾ ᱫᱮᱡ ᱠᱟᱛᱮᱫ ᱤᱫᱤ ᱢᱮ᱾ ᱢᱟ᱾ ᱚ, ᱡᱚᱜᱚᱱᱱᱟᱛᱷ ᱵᱟᱭ ᱴᱷᱮᱞᱟᱣ ᱫᱟᱲᱮᱭᱟᱜ ᱠᱟᱱᱟ᱾ ᱚᱠᱟᱭᱱᱟᱭ ᱟᱢ ᱫᱤᱫᱤ ᱫᱚ? ᱡᱚᱜᱚᱱᱱᱟᱛᱷ? ᱦᱮᱸ? ᱚᱠᱟᱭᱱᱟᱭ ᱟᱢ ᱫᱤᱫᱤ? ᱚᱲᱟᱜ ᱨᱮ᱾ ᱚᱲᱟᱜ ᱨᱮ, ᱦᱳᱭ᱾ ᱚᱠᱟᱛᱮᱢ ᱪᱟᱞᱟᱣ ᱞᱮᱱᱟ ᱛᱮᱦᱮᱧ? ᱵᱷᱮᱠᱥᱤᱱ ᱦᱟᱛᱟᱣ᱾ ᱪᱮᱫ ᱦᱟᱛᱟᱣ? ᱵᱷᱮᱠᱥᱤᱱ ᱦᱟᱛᱟᱣ᱾ ᱚ, ᱵᱷᱮᱠᱥᱤᱱ ᱦᱟᱛᱟᱣ᱾ ᱚᱠᱟ ᱨᱮᱠᱚ ᱮᱢᱟᱜ ᱢᱮᱭᱟ ᱵᱷᱮᱠᱥᱤᱱ? ᱥᱮᱱᱴᱟᱨ ᱨᱮ᱾ ᱚ, ᱥᱮᱱᱴᱟᱨ ᱨᱮᱫᱚ ᱭᱟ, ᱛᱤ ᱨᱮ ᱥᱮ ᱚᱠᱟ ᱨᱮᱠᱚ ᱮᱢᱟᱜ ᱢᱮᱭᱟ? ᱛᱤ ᱨᱮ᱾ ᱦᱟᱹᱥᱩ ᱠᱟᱱᱟ? ᱦᱟᱹᱥᱩ ᱠᱟᱱᱟ? ᱦᱟᱹᱥᱩ ᱠᱮᱫ ᱢᱮᱭᱟ? ᱥᱮ ᱵᱟᱝ ᱦᱟᱹᱥᱩ ᱞᱮᱫ ᱢᱮᱭᱟ? ᱚᱠᱚᱭ ᱠᱚᱯᱮ ᱪᱟᱞᱟᱣ ᱞᱮᱱᱟ? ᱦᱮᱸ? ᱚᱠᱚᱭ ᱠᱚᱯᱮ ᱪᱟᱞᱟᱣ ᱞᱮᱱᱟ? ᱤᱧ ᱢᱟ, ᱤᱧ ᱵᱟᱵᱟ᱾ ᱚ᱾ ᱵᱷᱮᱠᱥᱤᱱ ᱛᱟᱦᱞᱮᱢ ᱦᱟᱛᱟᱣ ᱠᱮᱫᱟ ᱵᱟᱝ? ᱦᱮᱸ᱾ ᱵᱷᱮᱠᱥᱤᱱ ᱮᱢ ᱦᱟᱛᱟᱣ ᱠᱮᱫᱟ, ᱫᱟᱹᱲ ᱟᱹᱪᱩᱨᱚᱜ ᱠᱟᱱ ᱫᱚᱢ, ᱦᱮᱸ? ᱦᱮᱸ ᱜᱮ᱾ ᱟᱨ ᱚᱠᱚᱭ ᱛᱮᱦᱮᱧ ᱫᱚ ᱠᱟᱹᱢᱤ ᱠᱚ ᱥᱮᱱ ᱠᱟᱱ ᱛᱟᱯᱮᱭᱟ? ᱚᱠᱚᱭ? ᱚᱠᱚᱭ ᱠᱟᱹᱢᱤ ᱠᱚ ᱥᱮᱱ ᱠᱟᱱ ᱛᱟᱯᱮᱭᱟ? ᱤᱧ ᱵᱟᱵᱟ, ᱤᱧ ᱢᱟ᱾ ᱟᱨ ᱟᱢ ᱢᱟᱹᱭ ᱫᱚ ᱵᱟᱭ ᱥᱮᱱ ᱠᱟᱱᱟ? ᱱᱤᱛᱚᱜ ᱫᱚ ᱚᱲᱟᱜ ᱤᱧ ᱦᱮᱡ ᱠᱟᱱᱟ ᱟᱨ ᱛᱮᱦᱮᱧ ᱫᱚ ᱵᱟᱸᱫᱽ ᱨᱮ ᱛᱩᱯᱩᱱ ᱫᱚ ᱵᱟᱹᱧ ᱥᱮᱱᱚᱜᱼᱟ, ᱟᱹᱰᱤ ᱜᱟᱱ ᱰᱮᱨᱤᱭᱮᱱ ᱜᱮᱭᱟ ᱦᱮᱡ ᱛᱮᱜᱮ᱾ ᱟᱨ ᱛᱚ ᱛᱮᱦᱮᱧ ᱫᱚ ᱠᱚ ᱨᱮᱜᱮᱧ ᱛᱩᱯᱩᱱᱟ᱾ ᱛᱩᱯᱩᱭᱮᱱᱟᱹᱧ, ᱫᱟᱠᱟᱧ ᱡᱚᱢ ᱠᱮᱫᱟ ᱟᱨ ᱱᱤᱛᱚᱜ ᱠᱩᱞᱦᱤ ᱥᱮᱫ ᱨᱤᱧ ᱛᱤᱸᱜᱩ ᱠᱟᱱᱟ᱾ ᱟᱨ ᱱᱤᱛᱚᱜ ᱫᱟᱠᱟᱧ ᱡᱚᱢ ᱠᱮᱫᱟ ᱛᱚ ᱮᱢᱚᱱ ᱨᱮᱭᱟᱲ ᱠᱤᱫᱤᱧᱟ, ᱟᱹᱰᱤ ᱥᱚᱠᱛᱚ ᱜᱮ ᱨᱮᱭᱟᱲ ᱠᱤᱫᱤᱧᱟ᱾ ᱟᱨ ᱱᱤᱛᱚᱜ ᱱᱚᱛᱮ ᱥᱤᱛᱩᱝ ᱦᱚᱸ ᱪᱟᱵᱟ ᱟᱠᱟᱱᱟ, ᱡᱮᱰᱮᱨ ᱪᱟᱵᱟ ᱟᱠᱟᱱᱟ᱾ ᱟᱨ ᱥᱩᱭᱮᱴᱟᱨ ᱦᱚᱨᱚᱜ ᱠᱟᱛᱮ ᱚᱱᱟ ᱠᱷᱟᱹᱛᱤᱨ ᱤᱧ ᱛᱤᱸᱜᱩ ᱟᱠᱟᱱᱟ ᱠᱩᱞᱦᱤ ᱥᱮᱫ ᱨᱮ᱾